ᱡᱷᱟᱲᱠᱷᱚᱸᱰ ᱨᱮ ᱟᱹᱰᱤᱜᱟᱱ ᱨᱮᱯᱤᱥᱴ ᱢᱮᱱᱟᱜ ᱠᱚᱣᱟ, ᱡᱟᱦᱟᱸᱭ ᱵᱚᱞᱟᱛᱠᱟᱨᱤ ᱢᱮᱱᱟᱜ ᱠᱚᱣᱟ, ᱡᱟᱦᱟᱸ ᱫᱚ ᱡᱮᱞ ᱨᱮ ᱢᱮᱱᱟᱜ ᱠᱚᱣᱟ᱾ ᱟᱹᱰᱤᱜᱟᱱ ᱦᱟᱛᱭᱟᱨᱟ ᱢᱮᱱᱟᱜ ᱠᱚᱣᱟ, ᱡᱟᱦᱟᱸ ᱫᱚ ᱦᱚᱲ ᱠᱚ ᱜᱚᱡ ᱟᱠᱟᱫ ᱠᱚᱣᱟ᱾ ᱟᱹᱰᱤᱜᱟᱱ ᱜᱩᱱᱰᱟ ᱱᱤᱛᱚᱜ ᱡᱮᱞ ᱨᱮ ᱢᱮᱱᱟᱜ ᱠᱚᱣᱟ᱾ ᱪᱮᱫ ᱩᱱᱠᱩ ᱩᱰᱩᱠ ᱠᱟᱛᱮ ᱯᱮ ᱴᱷᱩ ᱜᱚᱡ ᱫᱟᱲᱮᱭᱟᱠᱚᱣᱟ? ᱵᱟᱝ ᱛᱚᱯᱮ ᱴᱷᱩ ᱜᱚᱡ ᱫᱟᱲᱮᱭᱟᱠᱚᱣᱟ᱾ ᱱᱚᱣᱟ ᱫᱚ ᱠᱟᱹᱱᱩᱱ ᱫᱚ ᱵᱟᱝ ᱠᱟᱱᱟ᱾ ᱠᱟᱹᱱᱩᱱ ᱫᱚ ᱱᱚᱣᱟ ᱠᱟᱱᱟ ᱡᱮ ᱡᱟᱦᱟᱸᱭ ᱡᱩᱫᱤ ᱩᱱᱤ ᱡᱩᱫᱤ ᱫᱳᱥ ᱠᱮᱜᱼᱟ, ᱛᱚ ᱩᱱᱤ ᱜᱨᱮᱯᱛᱟᱨᱮ ᱢᱮ, ᱮᱨᱮᱥᱴ ᱢᱮ, ᱮᱨᱮᱥᱴ ᱠᱟᱛᱮ ᱡᱮᱞ ᱨᱮ ᱤᱫᱤᱭᱮ ᱢᱮ, ᱟᱨ ᱩᱱᱤᱭᱟᱜ ᱢᱩᱠᱫᱚᱢᱟ ᱪᱟᱞᱟᱜᱼᱟ, ᱩᱱᱤᱭᱟᱜ ᱠᱮᱥ ᱪᱟᱞᱟᱜᱼᱟ᱾ ᱠᱮᱥ ᱪᱟᱞᱟᱣ ᱠᱟᱛᱮ ᱩᱱᱤ ᱡᱟᱦᱟᱸ ᱥᱟᱡᱟᱭ ᱧᱟᱢᱟ, ᱪᱟᱦᱮ ᱯᱟᱹᱥᱤ ᱥᱟᱡᱟᱭ ᱧᱟᱢ, ᱪᱟᱦᱮ ᱩᱢᱟᱹᱨ ᱠᱮᱫ ᱥᱟᱡᱟᱭ ᱧᱟᱢ, ᱩᱱᱤ ᱥᱟᱡᱟᱭ ᱧᱟᱢᱟ᱾ ᱢᱮᱱᱠᱷᱟᱱ ᱩᱱᱤ ᱴᱷᱩ ᱜᱚᱡ, ᱱᱚᱣᱟ ᱫᱚ ᱢᱤᱫᱴᱮᱱ ᱠᱟᱹᱱᱩᱱ ᱫᱚ ᱵᱟᱝ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱢᱤᱫᱴᱮᱱ ᱱᱮᱛᱟ ᱢᱮᱱᱟᱭᱟ ᱥᱩᱯᱨᱤᱭᱚ ᱵᱷᱚᱴᱴᱟᱪᱟᱨᱭᱚ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱱᱤᱛ ᱫᱚ ᱯᱨᱚᱵᱚᱠᱛᱟ ᱠᱚ ᱵᱮᱱᱟᱣ ᱟᱠᱟᱫᱮᱭᱟ, ᱟᱨ ᱞᱟᱦᱟ ᱫᱚ ᱢᱟᱦᱟᱥᱚᱪᱤᱵᱽ ᱮ ᱛᱟᱦᱮᱸ ᱠᱟᱱᱟ᱾ ᱛᱚ ᱩᱱᱤ ᱱᱚᱣᱟ ᱠᱟᱛᱷᱟᱭ ᱢᱮᱱ ᱠᱟᱜᱼᱟ ᱡᱮ ᱥᱩᱨᱭᱟ ᱦᱟᱸᱥᱫᱟ, ᱡᱟᱦᱟᱸᱭᱟᱜ ᱫᱚ ᱮᱱᱠᱟᱣᱩᱱᱴᱟᱨ ᱨᱮ ᱩᱱᱤ ᱠᱚ ᱜᱚᱡ ᱠᱮᱫᱮᱭᱟ, ᱮᱱᱠᱟᱣᱩᱱᱴᱟᱨ ᱛᱮ ᱜᱳᱰᱰᱟ ᱯᱩᱞᱤᱥ, ᱩᱱᱤ ᱫᱚ ᱢᱤᱫᱴᱮᱱ ᱜᱩᱱᱰᱟᱭ ᱛᱟᱦᱮᱸ ᱠᱟᱱᱟ, ᱩᱱᱤ ᱫᱚ ᱵᱟᱹᱲᱤᱡ ᱦᱚᱲᱮ ᱛᱟᱦᱮᱸ ᱠᱟᱱᱟ, ᱩᱱᱤ ᱫᱚ ᱡᱟᱦᱟᱸᱭ ᱱᱟᱯᱟᱭ ᱰᱟᱦᱟᱨ ᱦᱚᱨ ᱩᱫᱩᱜ ᱤᱡ ᱫᱚ ᱵᱟᱭ ᱛᱟᱦᱮᱸ ᱠᱟᱱᱟ᱾ ᱚᱱᱟᱛᱮ ᱩᱱᱤ ᱥᱟᱶ ᱫᱚ ᱚᱱᱠᱟ ᱜᱮ ᱦᱩᱭᱩᱜ ᱞᱟᱹᱠᱛᱤ ᱛᱟᱦᱮᱸ ᱠᱟᱱᱟ, ᱩᱱᱤ ᱫᱚ ᱜᱚᱡ ᱞᱟᱹᱠᱛᱤ ᱛᱟᱦᱮᱸ ᱠᱟᱱ ᱜᱮᱭᱟ, ᱩᱱᱤ ᱫᱚ ᱮᱱᱠᱟᱣᱩᱱᱴᱟᱨ ᱦᱩᱭᱩᱜ ᱞᱟᱹᱠᱛᱤ ᱛᱟᱦᱮᱸ ᱠᱟᱱ ᱜᱮᱭᱟ᱾ ᱢᱮᱱᱠᱷᱟᱱ ᱥᱩᱯᱨᱤᱭᱚ ᱵᱷᱚᱴᱴᱟᱪᱟᱨᱭᱚ ᱤᱧ ᱠᱩᱞᱤᱭᱮᱭᱟ ᱡᱮ ᱥᱤᱵᱩ ᱥᱚᱨᱮᱱ ᱦᱚᱸ ᱛᱚ ᱰᱟᱭᱨᱮᱠᱴ ᱥᱩᱴ ᱨᱮᱱᱟᱜ ᱚᱨᱰᱟᱨ ᱦᱩᱭ ᱞᱮᱱᱟ, ᱩᱱᱤ ᱦᱚᱸᱠᱚ ᱢᱮᱱᱮᱫ ᱛᱟᱦᱮᱱᱟ ᱡᱟᱦᱟᱸ ᱨᱮᱯᱮ ᱧᱟᱢᱮᱭᱟ ᱚᱸᱰᱮ ᱜᱮ ᱰᱟᱭᱨᱮᱠᱴ ᱥᱩᱴ ᱯᱮ ᱥᱮ ᱰᱟᱭᱨᱮᱠᱴ ᱜᱚᱡᱮ ᱯᱮ᱾ ᱩᱱ ᱥᱚᱢᱚᱭ ᱚᱱᱟ ᱚᱨᱰᱟᱨ ᱦᱩᱭ ᱞᱮᱱᱟ, ᱩᱱᱤ ᱪᱮᱛᱟᱱ ᱨᱮᱦᱚᱸ ᱟᱹᱰᱤ ᱜᱟᱱ ᱠᱮᱥ ᱛᱟᱦᱮᱸ ᱠᱟᱱᱟ, ᱩᱱᱤ ᱦᱚᱸ ᱩᱱ ᱥᱚᱢᱚᱭ ᱵᱷᱤᱞᱮᱱ ᱞᱮᱠᱟ ᱥᱚᱨᱠᱟᱨ ᱠᱚ ᱧᱮᱞᱮ ᱠᱟᱱ ᱛᱟᱦᱮᱱᱟ᱾ ᱛᱚᱵᱮ ᱩᱱᱤ ᱛᱟᱭᱚᱢ ᱨᱮᱫᱚ ᱱᱤᱛᱚᱜ ᱫᱚ ᱪᱟᱜ ᱮ ᱟᱹᱪᱩᱨ ᱵᱟᱲᱟᱭ ᱠᱟᱱᱟ? ᱟᱨ ᱪᱮᱫᱟᱜ ᱩᱱᱤ ᱫᱚ ᱫᱤᱥᱚᱢ ᱜᱩᱨᱩ ᱱᱤᱛ ᱠᱚ ᱢᱟᱱᱟᱣ ᱮᱫᱮ ᱠᱟᱱᱟ? ᱡᱩᱫᱤ ᱥᱩᱨᱭᱟ ᱦᱟᱸᱥᱫᱟ ᱪᱮᱛᱟᱱ ᱨᱮ ᱠᱮᱥ ᱛᱟᱦᱮᱸ ᱠᱟᱱᱟ ᱟᱨ ᱚᱱᱟ ᱠᱷᱟᱹᱛᱤᱨ ᱛᱮ ᱩᱱᱤᱭᱟᱜ ᱢᱚᱡᱽ ᱠᱟᱹᱢᱤ ᱫᱚ ᱟᱢ ᱫᱚ ᱵᱟᱢ ᱧᱮᱞᱮᱜᱼᱟ ᱟᱨ ᱩᱱᱤ ᱫᱚ ᱜᱩᱱᱰᱟᱢ ᱢᱟᱱᱟᱣ ᱮᱫᱮ ᱠᱟᱱᱟ ᱥᱮᱢ ᱢᱮᱛᱟᱭ ᱠᱟᱱᱟ ᱟᱨᱮᱢ ᱢᱮᱱᱮᱜᱼᱟ ᱡᱮ ᱮᱱᱠᱟᱣᱩᱱᱴᱟᱨ ᱦᱩᱭᱱᱟ, ᱚᱱᱟ ᱫᱚ ᱱᱟᱯᱟᱭ ᱜᱮᱭᱟ, ᱛᱚᱵᱮ ᱠᱷᱟᱱ ᱫᱚ ᱥᱤᱵᱩ ᱥᱚᱨᱮᱱ ᱦᱚᱸ ᱛᱚ ᱚᱱᱠᱟ ᱟᱹᱰᱤᱜᱟᱱ ᱦᱚᱲᱮ ᱜᱚᱡ ᱞᱮᱫ ᱠᱚᱣᱟ ᱟᱨ ᱩᱱᱤ ᱦᱚᱸ ᱟᱹᱰᱤᱜᱟᱱ ᱩᱱᱤ ᱪᱮᱛᱟᱱ ᱨᱮ ᱠᱮᱥ ᱛᱟᱦᱮᱸ ᱠᱟᱱᱟ᱾ ᱛᱚ ᱩᱱᱤᱭᱟᱜ ᱢᱚᱡᱽ ᱠᱟᱹᱢᱤ ᱫᱚ ᱪᱮᱫᱟᱜ ᱮᱢ ᱧᱮᱞᱮᱜᱼᱟ ᱟᱨ ᱩᱱᱤ ᱫᱚᱢ ᱥᱟᱨᱦᱟᱣ ᱮᱫᱮ ᱠᱟᱱᱟ? ᱩᱱᱤ ᱦᱚᱸ ᱵᱟᱹᱲᱤᱡ ᱢᱮᱛᱟᱭ ᱢᱮ᱾ ᱥᱩᱨᱭᱟ ᱦᱟᱸᱥᱫᱟᱣᱟᱜ ᱫᱚ ᱮᱱᱠᱟᱣᱩᱱᱴᱟᱨ ᱫᱚ ᱵᱟᱝ ᱦᱩᱭ ᱠᱟᱱᱟ, ᱩᱱᱤ ᱫᱚᱠᱚ ᱜᱚᱡ ᱟᱠᱟᱫᱮᱭᱟ ᱯᱩᱞᱤᱥ᱾ ᱟᱨ ᱱᱚᱣᱟ ᱠᱟᱛᱷᱟ ᱫᱚ ᱟᱠᱚ ᱚᱲᱟᱜ ᱨᱮᱱ ᱦᱚᱸᱠᱚ ᱢᱮᱱᱮᱜᱼᱟ, ᱟᱨ ᱚᱱᱟ ᱥᱟᱶ ᱥᱟᱶᱛᱮ ᱩᱱᱤ ᱡᱟᱦᱟᱸᱭ ᱠᱚ ᱠᱩᱥᱤᱭᱟᱭ ᱛᱟᱦᱮᱱᱟ ᱩᱱᱠᱩ ᱦᱚᱸᱠᱚ ᱢᱮᱱᱮᱜᱼᱟ, ᱚᱱᱟ ᱟᱰᱮᱯᱟᱥᱮ ᱨᱮᱱ ᱦᱚᱲ ᱦᱚᱸᱠᱚ ᱢᱮᱱᱮᱜᱼᱟ, ᱟᱨ ᱟᱵᱚ ᱥᱟᱱᱛᱟᱞ ᱥᱚᱢᱟᱡᱽ ᱨᱮᱱ ᱟᱹᱰᱤᱜᱟᱱ ᱥᱚᱢᱟᱡᱽ ᱥᱩᱥᱟᱹᱨᱤᱭᱟᱹ ᱠᱚᱦᱚᱸ ᱱᱚᱣᱟ ᱠᱟᱛᱷᱟ ᱠᱚ ᱢᱮᱱᱮᱜᱼᱟ᱾ ᱥᱟᱶᱛᱮ ᱟᱹᱰᱤᱜᱟᱱ ᱱᱮᱛᱟ ᱠᱚ ᱱᱚᱣᱟ ᱠᱚ ᱢᱮᱱ ᱟᱠᱟᱫᱼᱟ ᱡᱮ ᱚᱱᱟ ᱫᱚ ᱯᱷᱟᱹᱨᱡᱤ ᱮᱱᱠᱟᱣᱩᱱᱴᱟᱨ ᱛᱟᱦᱮᱸ ᱠᱟᱱᱟ ᱥᱮ ᱡᱷᱩᱴ ᱢᱩᱴ ᱨᱮᱱᱟᱜ ᱩᱱᱤ ᱫᱚᱠᱚ ᱜᱚᱡ ᱠᱮᱫᱮᱭᱟ, ᱩᱱᱤ ᱫᱚ ᱫᱳᱥᱤ ᱫᱚ ᱵᱟᱭ ᱛᱟᱦᱮᱸ ᱠᱟᱱᱟ, ᱥᱮ ᱫᱳᱥᱤ ᱛᱟᱦᱮᱸ ᱠᱟᱱ ᱨᱮᱦᱚᱸ ᱡᱟᱦᱟᱸ ᱮᱱᱠᱟᱣᱩᱱᱴᱟᱨ ᱦᱩᱭᱱᱟ ᱚᱱᱟ ᱫᱚ ᱜᱟᱞᱟᱛ ᱜᱮᱭᱟ, ᱚᱱᱠᱟ ᱫᱚ ᱮᱱᱠᱟᱣᱩᱱᱴᱟᱨ ᱵᱟᱝ ᱦᱩᱭᱩᱜ ᱪᱟᱹᱦᱤᱭᱮ, ᱪᱮᱫᱟᱜ ᱥᱮ ᱩᱱᱤ ᱯᱩᱞᱤᱥ ᱨᱮ ᱥᱟᱨᱮᱱᱰᱟᱨ ᱠᱟᱜ ᱛᱟᱦᱮᱱᱟ, ᱩᱱᱤ ᱡᱮᱞ ᱠᱚ ᱟᱫᱮᱨ ᱠᱟᱫᱮ ᱛᱟᱦᱮᱱᱟ᱾ ᱟᱨ ᱡᱮᱞ ᱟᱫᱮᱨ ᱠᱟᱛᱮ ᱛᱟᱭᱚᱢ ᱛᱮ ᱚᱱᱟ 12 ᱵᱟᱡᱮ ᱟᱹᱭᱩᱵ ᱡᱟᱦᱟᱸ ᱫᱚ ᱵᱤᱨ ᱛᱮ ᱤᱫᱤ ᱠᱟᱛᱮ ᱩᱱᱤ ᱠᱚ ᱴᱷᱩ ᱜᱚᱡ ᱠᱮᱫᱮᱭᱟ ᱥᱮ ᱪᱤᱠᱟ ᱜᱚᱡ ᱠᱮᱫᱮᱭᱟ ᱠᱚ, ᱚᱱᱟ ᱫᱚ ᱵᱟᱝ ᱴᱷᱤᱠ ᱠᱟᱱᱟ᱾ ᱟᱨ ᱪᱮᱫᱟᱜ ᱥᱮ ᱩᱱᱤᱭᱟᱜ ᱦᱚᱲᱢᱚ ᱨᱮ ᱦᱟᱸᱜ ᱡᱩᱞ ᱨᱮᱱᱟᱜ ᱞᱚ ᱨᱮᱱᱟᱜ ᱱᱤᱥᱟᱱᱟ ᱢᱮᱱᱟᱜᱼᱟ, ᱚᱱᱟ ᱤᱭᱟᱹ ᱛᱮᱠᱚ ᱢᱮᱱᱮᱫᱼᱟ ᱩᱱᱤ ᱫᱚ ᱯᱟᱹᱦᱤᱞ ᱠᱚ ᱞᱚ ᱟᱠᱟᱫᱮᱭᱟ, ᱠᱟᱨᱮᱱᱴ ᱟᱠᱟᱫᱮᱭᱟ ᱠᱚ, ᱟᱨ ᱠᱷᱟᱡ ᱩᱱᱤ ᱡᱟᱦᱟᱱᱟᱜ ᱞᱚᱞᱚ ᱥᱩᱱᱩᱢ ᱠᱚ ᱫᱩᱞ ᱟᱠᱟᱫᱮᱭᱟ, ᱚᱱᱠᱟ ᱠᱟᱛᱮ ᱠᱚ ᱜᱚᱡ ᱟᱠᱟᱫᱮᱭᱟ᱾ ᱟᱨ ᱛᱟᱭᱚᱢ ᱛᱮ ᱚᱱᱟ ᱠᱚ ᱵᱟᱦᱱᱟᱭᱮᱫᱼᱟ ᱡᱮ ᱩᱱᱤ ᱫᱚ ᱮᱱᱠᱟᱣᱩᱱᱴᱟᱨ ᱞᱮ ᱜᱚᱡ ᱠᱮᱫᱮᱭᱟ᱾ ᱮᱱᱠᱟᱣᱩᱱᱴᱟᱨ ᱢᱟᱱᱮ ᱡᱮ ᱩᱱᱤ ᱯᱩᱞᱤᱥ ᱠᱚ ᱥᱟᱵ ᱠᱮᱫᱮᱭᱟ ᱟᱨ ᱩᱱᱠᱩ ᱴᱷᱮᱱ ᱠᱷᱚᱱ ᱫᱟᱹᱲ ᱨᱮᱱᱟᱜ ᱮ ᱠᱩᱨᱩᱢᱩᱴᱩᱭᱮᱫ ᱛᱟᱦᱮᱱᱟ, ᱩᱱ ᱜᱷᱟᱹᱲᱤᱡ ᱠᱚ ᱴᱷᱩ ᱠᱮᱫᱮᱭᱟ ᱟᱨ ᱠᱚ ᱜᱚᱡ ᱠᱮᱫᱮᱭᱟ᱾ ᱚᱱᱟ ᱠᱟᱛᱷᱟ ᱩᱱᱠᱩ ᱠᱚ ᱢᱮᱱ ᱦᱚᱪᱚᱭᱮᱫᱼᱟ᱾ ᱛᱚ ᱚᱱᱟᱨᱮ ᱥᱩᱯᱨᱤᱭᱚ ᱵᱷᱚᱴᱴᱟᱪᱟᱨᱭᱚ ᱠᱚ ᱠᱩᱞᱤ ᱞᱮᱫᱮᱭᱟ ᱡᱮ ᱱᱚᱝᱠᱟᱱᱟᱜ ᱠᱟᱛᱷᱟ ᱨᱟᱠᱟᱵ ᱠᱟᱱᱟ ᱡᱮ ᱩᱱᱤ ᱡᱟᱦᱟᱸ ᱮᱱᱠᱟᱣᱩᱱᱴᱟᱨ ᱛᱮ ᱜᱚᱡ ᱮᱱᱟ, ᱯᱷᱟᱨᱡᱤ ᱮᱱᱠᱟᱣᱩᱱᱴᱟᱨ ᱚᱱᱟ ᱫᱚ ᱛᱟᱦᱮᱸ ᱠᱟᱱᱟ, ᱜᱚᱰᱰᱟ ᱯᱩᱞᱤᱥᱟᱜ ᱫᱳᱥ ᱠᱟᱱᱟ᱾ ᱛᱚ ᱚᱱᱟᱨᱮ ᱟᱢ ᱪᱮᱫ ᱮᱢ ᱢᱮᱱ ᱦᱚᱪᱚᱭᱮᱫᱼᱟ? ᱚᱱᱟ ᱥᱟᱶᱛᱮ ᱩᱱᱤ ᱠᱚ ᱢᱮᱛᱟ ᱫᱮᱭᱟ ᱡᱮ ᱡᱟᱦᱟᱸ ᱫᱚ ᱯᱚᱝᱠᱚᱡᱽ ᱢᱤᱥᱨᱟ ᱠᱟᱱᱟᱭ, ᱦᱮᱢᱚᱱᱛ ᱥᱚᱨᱮᱱ ᱨᱮᱱ ᱵᱟᱨᱦᱮᱴ ᱯᱨᱚᱛᱤᱱᱤᱫᱷᱤ ᱠᱟᱱᱟᱭ, ᱵᱟᱨᱦᱮᱴ ᱠᱷᱚᱱ ᱵᱤᱫᱷᱟᱭᱚᱠ ᱠᱟᱱᱟᱭ ᱦᱮᱢᱚᱱᱛ ᱥᱚᱨᱮᱱ ᱫᱚ, ᱢᱩᱠᱷᱭᱚᱢᱚᱱᱛᱨᱤ ᱫᱚ, ᱩᱱᱤ ᱨᱮᱱ ᱯᱨᱚᱛᱤᱱᱤᱫᱷᱤ ᱠᱟᱱᱟᱭ, ᱢᱟᱱᱮ ᱩᱱᱤᱭᱟᱜ ᱠᱟᱹᱢᱤ ᱫᱚ ᱩᱱᱤ ᱜᱮ ᱥᱟᱢᱵᱲᱟᱣ ᱮᱫᱟ, ᱯᱚᱝᱠᱚᱡᱽ ᱢᱤᱥᱨᱟ ᱜᱮ᱾ ᱩᱱᱤ ᱪᱮᱛᱟᱱ ᱨᱮᱦᱚᱸ ᱟᱨᱳᱯ ᱞᱟᱜᱟᱜ ᱠᱟᱱᱟ, ᱱᱚᱝᱠᱟ ᱩᱱᱤ ᱠᱚ ᱠᱩᱞᱤ ᱠᱮᱫᱮᱭᱟ, ᱡᱟᱦᱟᱸ ᱫᱚ ᱥᱩᱯᱨᱤᱭᱚ ᱵᱷᱚᱴᱴᱟᱪᱟᱨ᱾ ᱚᱱᱟ ᱨᱮᱦᱚᱸ ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱥᱩᱨᱭᱟ ᱦᱟᱸᱥᱫᱟ ᱫᱚ ᱡᱟᱦᱟᱸ ᱫᱚ ᱯᱚᱛᱷ ᱯᱨᱚᱫᱚᱨᱥᱚᱠ ᱫᱚ ᱵᱟᱭ ᱛᱟᱦᱮᱸ ᱠᱟᱱᱟ, ᱩᱱᱤ ᱫᱚ ᱢᱟᱱᱮ ᱢᱟᱨᱟᱝ ᱦᱚᱲ ᱫᱚ ᱵᱟᱭ ᱛᱟᱦᱮᱸ ᱠᱟᱱᱟ, ᱦᱚᱨ ᱫᱤᱥᱟᱹ ᱩᱫᱩᱜ ᱤᱡ ᱫᱚ ᱵᱟᱭ ᱛᱟᱦᱮᱸ ᱠᱟᱱᱟ, ᱵᱮᱥ ᱦᱚᱲ ᱫᱚ ᱵᱟᱭ ᱛᱟᱦᱮᱸ ᱠᱟᱱᱟ᱾ ᱟᱨ ᱩᱱᱤ ᱫᱚ ᱱᱚᱣᱟᱭ ᱢᱮᱱ ᱦᱚᱪᱚᱭᱮᱫᱼᱟ ᱡᱮ ᱱᱚᱣᱟ ᱠᱟᱛᱷᱟ ᱫᱚ ᱵᱷᱟᱨᱚᱛ ᱡᱚᱱᱚᱛᱟ ᱯᱟᱨᱴᱤ ᱠᱚ ᱩᱱᱠᱩ ᱠᱚ ᱨᱟᱠᱟᱵᱮᱜᱼᱟ ᱟᱨ ᱩᱱᱠᱩ ᱫᱚ ᱜᱩᱱᱰᱟ ᱥᱟᱶ ᱛᱮᱜᱮ ᱠᱚ ᱛᱟᱦᱮᱱᱟ᱾ ᱢᱟᱱᱮ ᱩᱱᱤ ᱫᱚ, ᱥᱩᱨᱭᱟ ᱦᱟᱸᱥᱫᱟ ᱫᱚ ᱩᱱᱤ ᱫᱚ ᱜᱩᱱᱰᱟᱭ ᱢᱮᱛᱟᱭ ᱠᱟᱱᱟ᱾ ᱥᱩᱨᱭᱟ ᱦᱟᱸᱥᱫᱟ ᱫᱚ ᱵᱚᱞᱮ ᱜᱩᱱᱰᱟᱭ ᱛᱟᱦᱮᱸ ᱠᱟᱱᱟ᱾ ᱚᱱᱟ ᱤᱭᱟᱹᱛᱮ ᱩᱱᱤ ᱪᱮᱛᱟᱱ ᱨᱮᱫᱚ ᱚᱱᱠᱟ ᱠᱟᱨᱣᱟᱭ ᱦᱩᱭᱩᱜ ᱞᱟᱹᱠᱛᱤ ᱛᱟᱦᱮᱸ ᱠᱟᱱ ᱜᱮᱭᱟ, ᱩᱱᱤ ᱫᱚ ᱜᱚᱡ ᱞᱟᱹᱠᱛᱤ ᱛᱟᱦᱮᱸ ᱠᱟᱱ ᱜᱮᱭᱟ᱾ ᱪᱮᱫᱟᱜ ᱥᱮ ᱩᱱᱤ ᱱᱚᱣᱟ ᱦᱚᱸᱭ ᱢᱮᱱ ᱠᱮᱜᱼᱟ ᱡᱮ ᱭᱳᱜᱤ ᱨᱟᱡᱽ ᱧᱮᱞ ᱯᱮ, ᱡᱟᱦᱟᱸ ᱫᱚ ᱩᱛᱛᱚᱨ ᱯᱨᱚᱫᱮᱥ ᱨᱮ ᱡᱟᱦᱟᱸ ᱫᱚ ᱟᱫᱤᱛᱭᱚᱱᱟᱛᱷ ᱭᱳᱜᱤ ᱩᱱᱤ ᱚᱸᱰᱮ ᱥᱚᱨᱠᱟᱨᱮ ᱪᱟᱞᱟᱣᱮᱜᱼᱟ, ᱚᱸᱰᱮ ᱟᱹᱰᱤᱜᱟᱱ ᱩᱱᱠᱩ ᱜᱩᱱᱰᱟ ᱠᱚ ᱥᱟᱞᱟᱜ ᱩᱱᱤ ᱮᱱᱠᱟᱣᱩᱱᱴᱟᱨ ᱠᱟᱜᱼᱟ, ᱩᱱᱠᱩ ᱴᱷᱩ ᱜᱚᱡ ᱦᱚᱪᱚ ᱟᱠᱟᱫ ᱠᱚᱣᱟ᱾ ᱚᱸᱰᱮᱱᱟᱜ ᱧᱮᱞ ᱯᱮ, ᱱᱚᱰᱮᱱᱟᱜ ᱫᱚ ᱪᱮᱫ ᱯᱮ ᱧᱮᱞᱮᱜᱼᱟ? ᱱᱚᱰᱮ ᱫᱚ ᱡᱟᱦᱟᱸ ᱥᱩᱨᱭᱟ ᱦᱟᱸᱥᱫᱟ ᱫᱚᱭ ᱛᱟᱦᱮᱸ ᱠᱟᱱᱟ, ᱱᱩᱭ ᱫᱚ ᱫᱳᱥᱤᱫᱟᱨ ᱜᱮ ᱛᱟᱦᱮᱸ ᱠᱟᱱᱟ, ᱚᱱᱠᱟᱱ ᱠᱟᱛᱷᱟ ᱩᱱᱤᱭ ᱢᱮᱱ ᱦᱚᱪᱚ ᱠᱟᱜᱼᱟ᱾ ᱛᱚ ᱤᱧ ᱩᱱᱤᱧ ᱢᱮᱛᱟᱭᱟ ᱡᱮ ᱡᱟᱦᱟᱸ 350 ᱠᱷᱚᱱ 500 ᱴᱤ ᱜᱤᱫᱽᱨᱟᱹ ᱚᱸᱰᱮ ᱡᱟᱦᱟᱸᱭ ᱯᱟᱲᱦᱟᱣᱮᱫ ᱠᱚ ᱛᱟᱦᱮᱱᱟ, ᱡᱟᱦᱟᱸ ᱫᱚ ᱚᱸᱰᱮ ᱟᱭᱟᱜ ᱚᱲᱟᱜ ᱨᱮ ᱯᱟᱲᱦᱟᱣᱮᱫ ᱠᱚ ᱛᱟᱦᱮᱸ, ᱯᱷᱨᱤ ᱛᱮ ᱯᱟᱲᱦᱟᱣᱮᱫ ᱠᱚ ᱛᱟᱦᱮᱱᱟ, ᱪᱮᱫ ᱢᱤᱫᱴᱮᱱ ᱜᱩᱱᱰᱟ ᱚᱱᱠᱟᱭ ᱠᱟᱹᱢᱤ ᱫᱟᱲᱮᱭᱟᱜᱼᱟ? ᱢᱤᱫᱴᱮᱱ ᱜᱩᱱᱰᱟ ᱚᱱᱠᱟᱭ ᱦᱩᱫᱤᱥ ᱫᱟᱲᱮᱭᱟᱜᱼᱟ? ᱢᱤᱫᱴᱮᱱ ᱵᱟᱹᱲᱤᱡ ᱦᱚᱲ ᱚᱱᱠᱟᱭ ᱦᱩᱫᱤᱥ ᱫᱟᱲᱮᱭᱟᱜᱼᱟ? ᱚᱱᱟ ᱥᱟᱶᱛᱮ ᱩᱱᱤ ᱱᱚᱰᱮᱱᱟᱜ ᱡᱟᱦᱟᱸ ᱡᱷᱟᱲᱠᱷᱚᱸᱰ ᱨᱮᱱᱟᱜ ᱟᱹᱰᱤᱜᱟᱱ ᱢᱩᱫᱽᱫᱟ ᱨᱮ ᱩᱱᱤ ᱠᱟᱛᱷᱟᱣ ᱠᱟᱜᱼᱟ᱾ ᱩᱱᱤ ᱱᱚᱣᱟᱭ ᱢᱮᱱ ᱠᱟᱜᱼᱟ ᱡᱮ ᱟᱰᱟᱱᱤ ᱟᱢᱵᱟᱱᱤ ᱱᱚᱰᱮ ᱡᱟᱦᱟᱸ ᱠᱚ ᱦᱤᱡᱩᱜ ᱠᱟᱱᱟ, ᱟᱹᱰᱤᱜᱟᱱ ᱯᱷᱮᱠᱴᱨᱤ ᱠᱚ ᱠᱷᱩᱞᱟᱹᱣ ᱮᱫᱟ, ᱛᱚ ᱩᱱᱠᱩ ᱱᱚᱰᱮ ᱥᱠᱩᱞ ᱦᱚᱸ ᱠᱷᱩᱞᱟᱹᱣ ᱞᱟᱹᱠᱛᱤ ᱠᱟᱱ ᱛᱟᱠᱚᱣᱟ, ᱦᱟᱥᱯᱟᱛᱟᱞ ᱦᱚᱸ ᱠᱷᱩᱞᱟᱹᱣ ᱞᱟᱹᱠᱛᱤ ᱠᱟᱱ ᱛᱟᱠᱚᱣᱟ᱾ ᱪᱮᱫ ᱚᱱᱠᱟᱱᱟᱜ ᱠᱟᱛᱷᱟ ᱩᱱᱤᱭ ᱢᱮᱱᱟ? ᱟᱨ ᱩᱱᱤ ᱱᱚᱣᱟ ᱠᱟᱛᱷᱟ ᱦᱚᱸᱭ ᱢᱮᱱ ᱠᱟᱜᱼᱟ ᱡᱮ ᱟᱹᱫᱤᱵᱟᱹᱥᱤ ᱫᱚ ᱡᱟᱹᱢᱤᱱ ᱠᱚ ᱞᱩᱴᱩᱡ ᱪᱟᱵᱟᱭᱮᱫ ᱵᱚᱱᱟ, ᱡᱚᱛᱚ ᱠᱚ ᱞᱩᱴᱩᱡ ᱪᱟᱵᱟᱭᱮᱫ ᱵᱚᱱᱟ, ᱟᱨ ᱟᱵᱚ ᱟᱵᱚᱣᱟᱜ ᱡᱟᱹᱢᱤᱱ ᱞᱟᱹᱜᱤᱫ ᱛᱮ ᱪᱮᱫ ᱦᱚᱸ ᱵᱟᱵᱚᱱ ᱧᱟᱢ ᱮᱫᱟ᱾ ᱢᱤᱫ ᱫᱤᱱ ᱱᱚᱝᱠᱟ ᱦᱩᱭᱩᱜᱼᱟ ᱡᱮ ᱟᱹᱫᱤᱵᱟᱹᱥᱤ ᱥᱟᱱᱟᱢ ᱢᱚᱦᱚᱨ ᱢᱮᱴᱟᱣ ᱪᱟᱵᱟᱜ ᱛᱟᱵᱚᱱᱟ, ᱟᱵᱚᱣᱟᱜ ᱚᱥᱛᱤᱛᱛᱚ ᱢᱮᱴᱟᱣ ᱪᱟᱵᱟᱜᱼᱟ, ᱟᱵᱚ ᱵᱚᱱ ᱜᱚᱡ ᱪᱟᱵᱟᱜᱼᱟ, ᱟᱨ ᱢᱤᱫ ᱵᱟᱨ ᱠᱚ ᱛᱟᱦᱮᱱ ᱛᱟᱵᱚᱱᱟ, ᱩᱱᱠᱩ ᱫᱚ ᱢᱤᱭᱩᱡᱤᱭᱟᱢ ᱨᱮᱠᱚ ᱫᱚᱦᱚ ᱠᱚᱵᱚᱱᱟ, ᱪᱤᱲᱤᱭᱟᱜᱷᱚᱨ ᱨᱮᱠᱚ ᱫᱚᱦᱚ ᱠᱚᱵᱚᱱᱟ, ᱟᱨ ᱚᱸᱰᱮ ᱧᱮᱞ ᱞᱟᱹᱜᱤᱫ ᱠᱚ ᱪᱟᱞᱟᱜᱼᱟ, ᱟᱨ ᱠᱚ ᱧᱮᱞ ᱠᱟᱛᱮ ᱠᱚ ᱢᱮᱱᱟ ᱡᱮ ᱟᱹᱫᱤᱵᱟᱹᱥᱤ ᱫᱚ ᱱᱚᱝᱠᱟ ᱠᱚ ᱛᱟᱦᱮᱸ ᱠᱟᱱᱟ, ᱥᱮ ᱟᱵᱚ ᱵᱚᱱ ᱜᱚᱡ ᱪᱟᱵᱟ ᱞᱮᱱᱠᱷᱟᱱ ᱟᱵᱚᱣᱟᱜ ᱚᱸᱰᱮ ᱢᱩᱨᱛᱤ ᱠᱚ ᱵᱮᱱᱟᱣ ᱠᱟᱜᱼᱟ, ᱟᱹᱫᱤᱵᱟᱹᱥᱤᱭᱟᱜ ᱚᱸᱰᱮ ᱪᱤᱛᱟᱹᱨ ᱠᱚ ᱵᱮᱱᱟᱣ ᱠᱟᱜᱼᱟ, ᱟᱨ ᱚᱱᱟ ᱠᱚ ᱧᱮᱞᱟ ᱛᱟᱭᱚᱢ ᱛᱮ ᱡᱮ ᱟᱹᱫᱤᱵᱟᱹᱥᱤ ᱫᱚ ᱱᱚᱝᱠᱟ ᱠᱚ ᱛᱟᱦᱮᱸ ᱠᱟᱱᱟ, ᱱᱩᱠᱩᱣᱟᱜ ᱜᱮ ᱨᱟᱡᱽ ᱛᱟᱦᱮᱸ ᱠᱟᱱᱟ᱾ ᱢᱮᱱᱠᱷᱟᱱ ᱱᱤᱛ ᱫᱚ ᱥᱟᱱᱟᱢ ᱪᱟᱵᱟᱭᱮᱱ ᱛᱟᱠᱚᱣᱟ᱾ ᱛᱚ ᱱᱚᱜᱼᱚ ᱱᱚᱝᱠᱟᱱ ᱚᱵᱚᱥᱛᱷᱟ ᱨᱮ ᱟᱵᱚ ᱵᱚᱱ ᱥᱮᱴᱮᱨᱚᱜᱼᱟ, ᱱᱚᱣᱟ ᱩᱱᱤ ᱠᱚᱞᱯᱚᱱᱟ ᱟᱠᱟᱫᱼᱟ ᱥᱮ ᱩᱱᱤ ᱩᱱᱤ ᱠᱚ ᱢᱮᱱ ᱠᱟᱜᱼᱟ, ᱥᱮ ᱫᱤᱥᱚᱢ ᱨᱮᱱ ᱥᱟᱱᱛᱟᱞ ᱱᱚᱣᱟᱭ ᱥᱚᱡᱟᱜᱽ ᱟᱠᱟᱫ ᱠᱚᱣᱟ, ᱱᱚᱣᱟᱭ ᱥᱚᱱᱛᱚᱨ ᱟᱠᱟᱫ ᱠᱚᱣᱟᱭ, ᱪᱮᱫ ᱢᱤᱫᱴᱮᱱ ᱜᱩᱱᱰᱟ ᱦᱚᱲ ᱚᱱᱠᱟᱭ ᱥᱚᱱᱛᱚᱨ ᱫᱟᱲᱮ ᱠᱚᱣᱟ? ᱟᱨ ᱚᱱᱟ ᱢᱟ ᱚᱱᱟᱜᱮ, ᱡᱮ ᱱᱚᱣᱟ ᱡᱟᱦᱟᱸ ᱜᱷᱚᱴᱱᱟ ᱦᱩᱭᱱᱟ, ᱱᱚᱣᱟ ᱫᱚ ᱪᱮᱫ ᱵᱮᱥ ᱜᱷᱚᱴᱱᱟ ᱠᱟᱱᱟ ᱡᱮ ᱚᱱᱠᱟ ᱴᱷᱩ ᱜᱚᱡ ᱫᱚᱨᱠᱟᱨ ᱠᱟᱱᱟ? ᱟᱨᱳᱯ ᱢᱟ ᱚᱱᱠᱟ ᱢᱟ ᱟᱹᱰᱤ ᱜᱟᱱ ᱴᱷᱮᱡ ᱛᱟᱦᱮᱱᱟ᱾ ᱩᱱᱤ ᱤᱧ ᱠᱩᱠᱞᱤ ᱥᱟᱱᱟᱧᱟ, ᱫᱤᱥᱚᱢ ᱜᱩᱨᱩ ᱥᱤᱵᱩ ᱥᱚᱨᱮᱱ ᱪᱮᱛᱟᱱ ᱨᱮᱦᱚᱸ ᱟᱹᱰᱤ ᱜᱟᱱ ᱟᱨᱳᱯ ᱛᱟᱦᱮᱸ ᱠᱟᱱᱟ ᱟᱨ ᱱᱤᱛ ᱦᱚᱸ ᱢᱮᱱᱟᱜᱼᱟ, ᱟᱨ ᱱᱤᱛ ᱢᱟ ᱩᱱᱤ ᱢᱟᱭ ᱵᱟᱹᱲᱤᱡ ᱮᱱᱟ, ᱛᱚ ᱚᱱᱟ ᱫᱚ ᱪᱟᱵᱟᱜᱼᱟ᱾ ᱢᱮᱱᱠᱷᱟᱱ ᱪᱤᱨᱩᱰᱤ ᱠᱟᱱᱰ, ᱡᱟᱦᱟᱸ ᱫᱚ ᱪᱤᱨᱩᱰᱤ ᱠᱟᱱᱰ ᱨᱮ 11ᱴᱤ ᱦᱚᱲ ᱠᱚ ᱜᱚᱡ ᱦᱚᱪᱚ ᱞᱮᱱᱟ, ᱚᱱᱟᱨᱮ ᱩᱱᱤᱭᱟᱜ ᱚᱸᱰᱮ ᱠᱮᱥ ᱞᱮᱫᱟ ᱠᱚ ᱩᱱᱤ ᱪᱮᱛᱟᱱ ᱨᱮ᱾ ᱟᱨ ᱚᱱᱟ ᱛᱟᱭᱚᱢ ᱟᱨᱦᱚᱸ ᱟᱹᱰᱤ ᱜᱟᱱ ᱴᱷᱮᱡ ᱱᱚᱝᱠᱟ ᱱᱚᱝᱠᱟ ᱥᱤᱵᱩ ᱥᱚᱨᱮᱱ ᱪᱮᱛᱟᱱ ᱨᱮ ᱠᱮᱥ ᱦᱩᱭ ᱞᱮᱱᱟ, ᱟᱹᱰᱤ ᱜᱟᱱ ᱴᱷᱮᱡ ᱠᱮᱥ ᱦᱩᱭ ᱞᱮᱱᱟ᱾ ᱟᱨ ᱢᱤᱫ ᱥᱚᱢᱚᱭ ᱢᱟ ᱱᱚᱝᱠᱟ ᱦᱚᱸ ᱦᱩᱭ ᱞᱮᱱᱟ ᱡᱮ ᱡᱟᱦᱟᱸᱭ ᱠᱮᱱᱫᱨᱚ ᱥᱚᱨᱠᱟᱨ ᱛᱟᱦᱮᱸ ᱠᱟᱱᱟ, ᱩᱱᱠᱩ ᱥᱤᱵᱩ ᱥᱚᱨᱮᱱ ᱫᱚ ᱢᱤᱫᱴᱮᱱ ᱜᱩᱱᱰᱟ ᱨᱩᱯ ᱛᱮᱠᱚ ᱧᱮᱞᱮ ᱠᱟᱱ ᱛᱟᱦᱮᱱᱟ ᱟᱨ ᱩᱱᱤ ᱴᱷᱩ ᱜᱚᱡ ᱨᱮᱱᱟᱜ ᱦᱚᱸ ᱚᱱᱠᱟ ᱟᱫᱮᱥ ᱠᱚ ᱧᱟᱢ ᱟᱠᱟᱫ ᱛᱟᱦᱮᱸᱫ᱾ ᱯᱩᱞᱤᱥ ᱠᱚ ᱢᱮᱛᱟᱜ ᱠᱚ ᱛᱟᱦᱮᱱᱟ, ᱡᱟᱦᱟᱸ ᱨᱮᱜᱮ ᱡᱩᱫᱤ ᱡᱤᱣᱮᱫ ᱛᱮᱯᱮ ᱧᱟᱢᱮᱭᱟ ᱛᱚ ᱴᱷᱩ ᱜᱚᱡ ᱦᱚᱸ ᱴᱷᱩ ᱜᱚᱡᱮ ᱯᱮ, ᱱᱚᱝᱠᱟ ᱠᱚ ᱢᱮᱱ ᱟᱠᱟᱫᱼᱟ᱾ ᱢᱟᱱᱮ ᱡᱤᱣᱮᱫ ᱵᱟᱝᱠᱷᱟᱱ ᱜᱚᱡ ᱠᱟᱛᱮ ᱩᱱᱤᱭᱟᱜ ᱦᱚᱲᱢᱚ ᱪᱟᱹᱭ, ᱱᱚᱝᱠᱟ ᱥᱚᱨᱠᱟᱨᱮ ᱢᱮᱱ ᱞᱮᱜᱼᱟ᱾ ᱟᱨ ᱩᱱᱤ ᱥᱟᱶ ᱛᱮᱜᱮ ᱱᱤᱛᱚᱜ ᱥᱩᱯᱨᱤᱭᱚ ᱵᱷᱚᱴᱴᱟᱪᱟᱨᱭᱚ ᱢᱮᱱᱟᱭᱟ, ᱟᱨ ᱩᱱᱤ ᱫᱤᱥᱚᱢ ᱜᱩᱨᱩ ᱱᱤᱛ ᱠᱚ ᱢᱟᱱᱟᱣ ᱮᱫᱮ ᱠᱟᱱᱟ, ᱡᱚᱛᱚ ᱠᱷᱚᱱ ᱵᱮᱥ ᱦᱚᱲ ᱠᱚ ᱢᱟᱱᱟᱣ ᱮᱫᱮ ᱠᱟᱱᱟ, ᱡᱟᱦᱟᱸ ᱫᱚ ᱫᱤᱥᱚᱢ ᱜᱩᱨᱩ᱾ ᱫᱤᱥᱚᱢ ᱜᱩᱨᱩ ᱢᱮᱱᱮᱫᱼᱟ ᱡᱮ ᱫᱤᱥᱚᱢ ᱜᱩᱨᱩ ᱡᱟᱦᱟᱸᱭ ᱠᱟᱹᱢᱤ ᱞᱮᱜᱼᱟ, ᱢᱟᱦᱟᱡᱚᱱ ᱵᱤᱨᱳᱫᱷ ᱨᱮ ᱡᱟᱦᱟᱸᱭ ᱠᱟᱹᱢᱤ ᱞᱮᱜᱼᱟ, ᱢᱟᱦᱟᱡᱚᱱ ᱯᱨᱚᱛᱷᱟ ᱠᱷᱚᱱ ᱡᱟᱦᱟᱸᱭ ᱫᱩᱜ ᱞᱮᱫ ᱵᱚᱱᱟ ᱟᱵᱚ ᱥᱟᱱᱛᱟᱞ ᱦᱚᱯᱚᱱ ᱠᱚ, ᱥᱮ ᱟᱨᱦᱚᱸ ᱡᱷᱟᱲᱠᱷᱚᱸᱰ ᱡᱟᱦᱟᱸᱭ ᱮᱢ ᱦᱚᱪᱚᱣᱟᱜ ᱵᱚᱱᱟ, ᱛᱚ ᱚᱱᱟᱨᱮ ᱛᱤᱱᱟᱹᱜ ᱛᱤᱱᱟᱹᱜ ᱞᱟᱹᱲᱦᱟᱹᱭ ᱦᱩᱭ ᱞᱮᱱᱟ ᱟᱨ ᱛᱤᱱᱟᱹᱜ ᱛᱤᱱᱟᱹᱜ ᱫᱚᱢ ᱩᱱᱤ ᱠᱚ ᱠᱮᱥ ᱟᱫᱮ ᱛᱟᱦᱮᱱᱟ᱾ ᱛᱚ ᱪᱮᱫ ᱠᱮᱥ ᱟᱫᱮ ᱛᱟᱦᱮᱸ ᱠᱷᱟᱡ ᱠᱚ ᱥᱤᱵᱩ ᱥᱚᱨᱮᱱ ᱫᱚ ᱜᱩᱨᱩᱡᱤ ᱫᱚ ᱜᱩᱱᱰᱟᱭ ᱛᱟᱦᱮᱸ ᱠᱟᱱᱟ? ᱩᱱᱤ ᱫᱚ ᱜᱩᱱᱰᱟᱭ ᱛᱟᱦᱮᱸ ᱠᱟᱱᱟ? ᱩᱱᱤ ᱦᱚᱸ ᱴᱷᱩ ᱜᱚᱡ ᱞᱟᱹᱠᱛᱤ ᱛᱟᱦᱮᱸ ᱠᱟᱱᱟ? ᱱᱚᱣᱟᱭ ᱢᱮᱱᱟ ᱱᱩᱭ ᱥᱩᱯᱨᱤᱭᱚ ᱵᱷᱚᱴᱴᱟᱪᱟᱨ, ᱱᱚᱝᱠᱟ ᱠᱟᱛᱷᱟᱭ ᱢᱮᱱᱟ? ᱱᱚᱣᱟ ᱫᱚ ᱵᱟᱭ ᱢᱮᱱᱟ ᱥᱮ᱾ ᱜᱩᱨᱩᱡᱤ ᱫᱚ ᱢᱚᱡᱽ ᱜᱮ ᱛᱟᱦᱮᱸ ᱠᱟᱱᱟ, ᱩᱱᱤ ᱫᱚ ᱱᱟᱯᱟᱭ ᱜᱮ ᱛᱟᱦᱮᱸ ᱠᱟᱱᱟ ᱟᱨ ᱩᱱᱤ ᱫᱚ ᱵᱮᱥ ᱞᱟᱹᱜᱤᱫ ᱜᱮ ᱞᱟᱹᱲᱦᱟᱹᱭ ᱞᱮᱱᱟ᱾ ᱢᱮᱱᱠᱷᱟᱱ ᱵᱮᱥ ᱞᱟᱹᱜᱤᱫ ᱞᱟᱹᱲᱦᱟᱹᱭ ᱛᱩᱞᱩᱡ ᱜᱮ ᱡᱟᱦᱟᱸᱭ ᱩᱱᱠᱩ ᱯᱩᱞᱤᱥ ᱠᱚ ᱛᱟᱦᱮᱸ ᱠᱟᱱᱟ ᱥᱮ ᱡᱟᱦᱟᱸᱭ ᱵᱤᱦᱟᱨᱤ ᱠᱚ ᱛᱟᱦᱮᱸ ᱠᱟᱱᱟ, ᱵᱟᱦᱨᱤᱭᱟ ᱠᱚ ᱛᱟᱦᱮᱸ ᱠᱟᱱᱟ, ᱡᱟᱦᱟᱸᱭ ᱫᱚ ᱵᱟᱠᱚ ᱠᱷᱚᱡᱚᱜ ᱠᱟᱱ ᱛᱟᱦᱮᱸᱫ ᱡᱷᱟᱲᱠᱷᱚᱸᱰ ᱯᱚᱱᱚᱛ, ᱥᱮ ᱩᱱ ᱡᱚᱠᱷᱚᱱ ᱦᱚᱸ ᱡᱟᱦᱟᱸᱭ ᱢᱟᱦᱟᱡᱚᱱ ᱠᱚ ᱛᱟᱦᱮᱸ ᱠᱟᱱᱟ, ᱡᱟᱦᱟᱸᱭ ᱫᱚ ᱱᱚᱣᱟ ᱠᱚ ᱠᱷᱚᱡᱚᱜ ᱠᱟᱱ ᱛᱟᱦᱮᱱᱟ ᱡᱮ ᱢᱟᱦᱟᱡᱚᱱᱤ ᱯᱨᱚᱛᱷᱟ ᱫᱚ ᱛᱟᱦᱮᱱ ᱜᱮ, ᱩᱱᱠᱩ ᱱᱩᱭ ᱪᱮᱛᱟᱱ ᱨᱮᱠᱚ ᱠᱮᱥ ᱞᱮᱜᱼᱟ, ᱜᱩᱨᱩᱡᱤ ᱪᱮᱛᱟᱱ ᱨᱮ, ᱫᱤᱥᱚᱢ ᱜᱩᱨᱩ ᱪᱮᱛᱟᱱ ᱨᱮ, ᱟᱨ ᱩᱱᱤ ᱠᱚ ᱴᱷᱩ ᱜᱚᱡ ᱦᱚᱪᱚᱭᱮᱫᱮ ᱠᱟᱱ ᱛᱟᱦᱮᱸᱫ᱾ ᱥᱚᱨᱠᱟᱨ ᱴᱷᱮᱱ ᱱᱚᱣᱟ ᱫᱚᱵᱟᱵ ᱠᱚ ᱵᱮᱱᱟᱣ ᱞᱮᱜᱼᱟ ᱡᱮ ᱱᱩᱭ ᱫᱚ ᱜᱩᱱᱰᱟ ᱠᱟᱱᱟᱭ᱾ ᱢᱮᱱᱠᱷᱟᱱ ᱪᱮᱫ ᱫᱤᱥᱚᱢ ᱜᱩᱨᱩ ᱜᱩᱱᱰᱟᱭ ᱛᱟᱦᱮᱸ ᱠᱟᱱᱟ? ᱵᱟᱝ ᱫᱚᱭ ᱛᱟᱦᱮᱸ ᱠᱟᱱᱟ᱾ ᱚᱱᱠᱟ ᱜᱮ ᱥᱩᱨᱭᱟ ᱦᱟᱸᱥᱫᱟ ᱦᱚᱸ, ᱥᱩᱨᱭᱟ ᱦᱟᱸᱥᱫᱟ ᱦᱚᱸ ᱜᱩᱱᱰᱟ ᱫᱚ ᱵᱟᱭ ᱛᱟᱦᱮᱸ ᱠᱟᱱᱟ᱾ ᱥᱩᱨᱭᱟ ᱦᱟᱸᱥᱫᱟ ᱦᱚᱸ ᱟᱵᱚ ᱦᱚᱲ ᱦᱚᱯᱚᱱ ᱞᱟᱹᱜᱤᱫ, ᱟᱹᱫᱤᱵᱟᱹᱥᱤ ᱞᱟᱹᱜᱤᱫ ᱠᱟᱛᱷᱟᱭ ᱨᱟᱠᱟᱵᱮᱫ ᱛᱟᱦᱮᱱᱟ ᱡᱮ ᱟᱹᱫᱤᱵᱟᱹᱥᱤ ᱟᱹᱰᱤ ᱛᱟᱭᱚᱢ ᱨᱮ ᱢᱮᱱᱟᱜ ᱵᱚᱱᱟ, ᱟᱵᱚᱣᱟᱜ ᱡᱟᱭᱜᱟ ᱡᱚᱢᱤ ᱠᱚ ᱦᱟᱢᱮᱴᱮᱫ ᱛᱟᱵᱚᱱᱟ, ᱟᱵᱚ ᱡᱟᱭᱜᱟ ᱡᱚᱢᱤ ᱠᱚ ᱨᱮᱡ ᱮᱫ ᱵᱚᱱᱟ, ᱟᱨ ᱟᱵᱚᱣᱟᱜ ᱡᱟᱭᱜᱟ ᱨᱮ ᱯᱷᱮᱠᱴᱨᱤ ᱠᱚ ᱠᱷᱩᱞᱟᱹᱣᱮᱫᱼᱟ, ᱟᱹᱰᱤᱜᱟᱱ ᱠᱷᱟᱫᱟᱱ ᱠᱚ ᱠᱷᱩᱞᱟᱹᱣᱮᱫᱼᱟ, ᱢᱮᱱᱠᱷᱟᱱ ᱟᱵᱚᱨᱮᱱ ᱜᱤᱫᱽᱨᱟᱹ ᱫᱚ ᱚᱱᱯᱟᱲ ᱜᱮᱠᱚ ᱛᱟᱦᱮᱱ ᱠᱟᱱᱟ, ᱵᱤᱱ ᱯᱟᱲᱦᱟᱣ ᱜᱮᱠᱚ ᱛᱟᱦᱮᱱ ᱠᱟᱱᱟ, ᱟᱨ ᱟᱵᱚ ᱚᱡᱽᱨᱟ ᱫᱟᱜ ᱠᱚ ᱧᱩ ᱦᱚᱪᱚᱭᱮᱫ ᱵᱚᱱᱟ᱾ ᱟᱨ ᱟᱵᱚᱣᱟᱜ ᱫᱤᱥᱚᱢ ᱠᱚ ᱜᱟᱱᱫᱟ ᱠᱟᱛᱮ ᱠᱚ ᱪᱟᱞᱟᱜ ᱠᱟᱱᱟ᱾ ᱟᱨ ᱩᱱᱠᱩ ᱠᱚ ᱯᱚᱭᱥᱟ ᱠᱚ ᱞᱩᱴᱩᱡ ᱤᱫᱤᱭᱮᱫᱟ, ᱟᱵᱚᱣᱟᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱵᱟᱝ ᱫᱚ ᱟᱵᱚ ᱫᱚ ᱚᱞ ᱯᱟᱲᱦᱟᱣ ᱦᱚᱪᱚᱭᱮᱫ ᱵᱚᱱᱟ ᱠᱚ, ᱵᱟᱝ ᱫᱚ ᱟᱵᱚ ᱪᱷᱮᱛᱨᱚ ᱨᱮ ᱦᱚᱥᱯᱤᱴᱟᱞ ᱠᱷᱩᱞᱟᱹᱜ ᱠᱟᱱᱟ, ᱥᱠᱩᱞ ᱠᱷᱩᱞᱟᱹᱜ ᱠᱟᱱᱟ᱾ ᱱᱚᱣᱟ ᱠᱟᱛᱷᱟ ᱜᱮᱛᱚ ᱩᱱᱤ ᱫᱚᱭ ᱢᱮᱱᱮᱫ ᱛᱟᱦᱮᱱᱟ᱾ ᱱᱚᱣᱟ ᱛᱮ ᱩᱱᱤ ᱜᱩᱱᱰᱟᱢ ᱢᱟᱱᱟᱣᱮᱭᱟ? ᱟᱨ ᱚᱱᱟ ᱢᱟ ᱟᱪᱪᱷᱟ ᱴᱷᱤᱠ ᱜᱮᱭᱟ, ᱚᱱᱟ ᱦᱚᱸ ᱴᱷᱤᱠ ᱜᱮᱭᱟ᱾ ᱢᱮᱱᱠᱷᱟᱱ ᱪᱮᱫ ᱡᱟᱦᱟᱸᱭ ᱡᱩᱫᱤ ᱜᱩᱱᱰᱟ ᱠᱟᱱᱟ ᱠᱚ, ᱡᱟᱦᱟᱸᱭ ᱡᱩᱫᱤ ᱫᱳᱥ ᱮᱫᱼᱟ ᱠᱚ, ᱡᱟᱦᱟᱸᱭ ᱡᱩᱫᱤ ᱚᱱᱠᱟ ᱵᱟᱹᱲᱤᱡ ᱠᱚ ᱠᱟᱹᱢᱤᱭᱮᱫᱼᱟ, ᱛᱚ ᱩᱱᱠᱩ ᱫᱚ ᱴᱷᱩ ᱜᱚᱡ ᱜᱮ, ᱱᱚᱣᱟ ᱜᱮ ᱢᱤᱫᱴᱮᱱ ᱠᱟᱹᱱᱩᱱ ᱠᱟᱱᱟ? ᱱᱚᱣᱟ ᱫᱚ ᱢᱤᱫᱴᱮᱱ ᱠᱟᱹᱱᱩᱱ ᱠᱟᱱᱟ ᱡᱮ ᱩᱱᱤ ᱴᱷᱩ ᱜᱚᱡᱮ ᱢᱮ? ᱟᱹᱰᱤᱜᱟᱱ ᱱᱤᱛᱚᱜ ᱡᱷᱟᱲᱠᱷᱚᱸᱰ ᱨᱮ ᱟᱹᱰᱤᱜᱟᱱ ᱨᱮᱯᱤᱥᱴ ᱢᱮᱱᱟᱜ ᱠᱚᱣᱟ, ᱡᱟᱦᱟᱸᱭ ᱵᱚᱞᱟᱛᱠᱟᱨᱤ ᱢᱮᱱᱟᱜ ᱠᱚᱣᱟ, ᱡᱟᱦᱟᱸ ᱫᱚ ᱡᱮᱞ ᱨᱮ ᱢᱮᱱᱟᱜ ᱠᱚᱣᱟ᱾ ᱟᱹᱰᱤᱜᱟᱱ ᱦᱟᱛᱭᱟᱨᱟ ᱢᱮᱱᱟᱜ ᱠᱚᱣᱟ, ᱡᱟᱦᱟᱸ ᱫᱚ ᱦᱚᱲ ᱠᱚ ᱜᱚᱡ ᱟᱠᱟᱫ ᱠᱚᱣᱟ᱾ ᱟᱹᱰᱤᱜᱟᱱ ᱜᱩᱱᱰᱟ ᱱᱤᱛᱚᱜ ᱡᱮᱞ ᱨᱮ ᱢᱮᱱᱟᱜ ᱠᱚᱣᱟ᱾ ᱪᱮᱫ ᱩᱱᱠᱩ ᱩᱰᱩᱠ ᱠᱟᱛᱮ ᱯᱮ ᱴᱷᱩ ᱜᱚᱡ ᱫᱟᱲᱮᱭᱟᱠᱚᱣᱟ? ᱵᱟᱝ ᱛᱚᱯᱮ ᱴᱷᱩ ᱜᱚᱡ ᱫᱟᱲᱮᱭᱟᱠᱚᱣᱟ᱾ ᱱᱚᱣᱟ ᱫᱚ ᱠᱟᱹᱱᱩᱱ ᱫᱚ ᱵᱟᱝ ᱠᱟᱱᱟ᱾ ᱠᱟᱹᱱᱩᱱ ᱫᱚ ᱱᱚᱣᱟ ᱠᱟᱱᱟ ᱡᱮ ᱡᱟᱦᱟᱸᱭ ᱡᱩᱫᱤ ᱩᱱᱤ ᱡᱩᱫᱤ ᱫᱳᱥ ᱠᱮᱜᱼᱟ, ᱛᱚ ᱩᱱᱤ ᱜᱨᱮᱯᱛᱟᱨᱮ ᱢᱮ, ᱮᱨᱮᱥᱴ ᱢᱮ, ᱮᱨᱮᱥᱴ ᱠᱟᱛᱮ ᱡᱮᱞ ᱨᱮ ᱤᱫᱤᱭᱮ ᱢᱮ, ᱟᱨ ᱩᱱᱤᱭᱟᱜ ᱢᱩᱠᱫᱚᱢᱟ ᱪᱟᱞᱟᱜᱼᱟ, ᱩᱱᱤᱭᱟᱜ ᱠᱮᱥ ᱪᱟᱞᱟᱜᱼᱟ᱾ ᱠᱮᱥ ᱪᱟᱞᱟᱣ ᱠᱟᱛᱮ ᱩᱱᱤ ᱡᱟᱦᱟᱸ ᱥᱟᱡᱟᱭ ᱧᱟᱢᱟ, ᱪᱟᱦᱮ ᱯᱟᱹᱥᱤ ᱥᱟᱡᱟᱭ ᱧᱟᱢ, ᱪᱟᱦᱮ ᱩᱢᱟᱹᱨ ᱠᱮᱫ ᱥᱟᱡᱟᱭ ᱧᱟᱢ, ᱩᱱᱤ ᱥᱟᱡᱟᱭ ᱧᱟᱢᱟ᱾ ᱢᱮᱱᱠᱷᱟᱱ ᱩᱱᱤ ᱴᱷᱩ ᱜᱚᱡ, ᱱᱚᱣᱟ ᱫᱚ ᱢᱤᱫᱴᱮᱱ ᱠᱟᱹᱱᱩᱱ ᱫᱚ ᱵᱟᱝ ᱠᱟᱱᱟ᱾ ᱢᱮᱱᱠᱷᱟᱱ ᱟᱢ ᱚᱱᱟ ᱠᱟᱹᱱᱩᱱᱤ ᱨᱩᱯᱮᱢ ᱢᱟᱱᱟᱣᱮᱫᱼᱟ ᱡᱮ ᱚᱱᱠᱟ ᱦᱩᱭᱩᱜ ᱪᱮ, ᱚᱱᱟ ᱫᱚ ᱵᱟᱝ ᱦᱩᱭᱩᱜ ᱪᱮ᱾ ᱡᱟᱦᱟᱸᱭ ᱡᱩᱫᱤ ᱫᱩᱥᱤᱫᱟᱨ ᱦᱚᱸ ᱠᱟᱱᱟᱭ, ᱛᱚ ᱩᱱᱤ ᱫᱚ ᱴᱷᱩ ᱜᱚᱡ ᱫᱚ ᱵᱟᱝ ᱞᱟᱹᱠᱛᱤ ᱠᱟᱱᱟ᱾ ᱩᱱᱤ ᱪᱮᱛᱟᱱ ᱨᱮ ᱠᱮᱥ ᱦᱩᱭᱩᱜ ᱪᱮ, ᱟᱨ ᱩᱱᱤ ᱡᱟᱦᱟᱸ ᱜᱮ ᱥᱟᱡᱟᱭ ᱧᱟᱢ, ᱩᱱᱤ ᱧᱟᱢ ᱪᱮ᱾ ᱥᱩᱨᱭᱟ ᱦᱟᱸᱥᱫᱟ ᱦᱚᱸ ᱚᱱᱠᱟ ᱜᱮ ᱡᱩᱫᱤ ᱫᱳᱥᱤ ᱛᱟᱦᱮᱸ ᱠᱟᱱᱟ, ᱛᱚ ᱚᱱᱟ ᱠᱳᱨᱴ ᱨᱮ ᱥᱟᱹᱵᱤᱛ ᱠᱚᱜᱼᱟ, ᱥᱟᱹᱵᱤᱛ ᱠᱟᱛᱮ ᱩᱱᱤ ᱥᱟᱡᱟ ᱠᱚ ᱮᱢ ᱠᱮᱭᱟ ᱠᱚ, ᱪᱟᱦᱮ ᱩᱢᱟᱹᱨ ᱠᱮᱫ ᱠᱚ ᱮᱢ ᱠᱮᱭᱟ, ᱪᱟᱦᱮ ᱩᱱᱤ ᱯᱟᱹᱥᱤ ᱥᱟᱡᱟ ᱠᱚ ᱮᱢ ᱠᱮᱭᱟ, ᱟᱨ ᱩᱱᱤ ᱯᱟᱹᱥᱤ ᱠᱟᱴ ᱨᱮᱵᱚᱱ, ᱫᱤᱥᱚᱢ ᱦᱚᱲ ᱥᱟᱢᱟᱝ ᱨᱮᱵᱚᱱ ᱯᱟᱹᱥᱤ ᱠᱮᱭᱟ ᱫᱳᱥᱤ ᱥᱟᱹᱵᱤᱛ ᱠᱟᱛᱮ᱾ ᱢᱮᱱᱠᱷᱟᱱ ᱡᱟᱦᱟᱸ ᱱᱚᱣᱟ ᱯᱷᱟᱨᱡᱤ ᱮᱱᱠᱟᱣᱩᱱᱴᱟᱨ ᱠᱟᱛᱮ ᱩᱱᱤ ᱡᱟᱦᱟᱸ ᱠᱚ ᱜᱚᱡ ᱠᱮᱫᱮᱭᱟ, ᱚᱱᱟ ᱫᱚ ᱟᱹᱰᱤ ᱵᱟᱹᱲᱤᱡ ᱦᱩᱭᱮᱱᱟ᱾ ᱚᱱᱠᱟ ᱠᱷᱟᱱ ᱢᱟ ᱥᱤᱵᱩ ᱥᱚᱨᱮᱱ ᱦᱚᱸ ᱯᱷᱟᱨᱡᱤ ᱮᱱᱠᱟᱣᱩᱱᱴᱟᱨ ᱠᱟᱛᱮ ᱠᱚ ᱜᱚᱡ ᱠᱮ, ᱩᱱᱤ ᱦᱚᱸᱛᱚ ᱚᱱᱠᱟ ᱢᱟ ᱟᱭᱢᱟ ᱜᱟᱱ ᱠᱮᱥ ᱛᱟᱦᱮᱸ ᱞᱮᱱ ᱛᱟᱭᱟ᱾ ᱛᱚ ᱪᱮᱫ ᱠᱮᱥ ᱛᱟᱦᱮᱸ ᱞᱮᱱ ᱠᱷᱟᱱ ᱜᱮ ᱩᱱᱤ ᱫᱳᱥᱤ ᱥᱟᱹᱵᱤᱛᱚᱜᱼᱟᱭ? ᱵᱟᱝᱟ᱾ ᱟᱹᱰᱤ ᱟᱭᱢᱟ ᱦᱚᱲ ᱪᱮᱛᱟᱱ ᱨᱮ ᱯᱷᱟᱨᱡᱤ ᱠᱮᱥ ᱦᱩᱭᱩᱜ ᱠᱟᱱᱟ, ᱯᱷᱟᱨᱡᱤ ᱠᱚ ᱠᱮᱥ ᱟᱠᱚ ᱠᱟᱱᱟ᱾ ᱡᱟᱦᱟᱸᱭ ᱜᱮ ᱥᱚᱢᱟᱡᱽ ᱞᱟᱹᱜᱤᱫ ᱛᱮ ᱛᱤᱸᱜᱩᱱᱟ, ᱡᱟᱦᱟᱸᱭ ᱜᱮ ᱥᱟᱹᱨᱤᱭᱟᱜ ᱞᱟᱹᱜᱤᱫ ᱛᱮ ᱛᱤᱸᱜᱩᱱᱟ, ᱡᱟᱦᱟᱸᱭ ᱜᱮ ᱵᱟᱹᱲᱤᱡ ᱡᱟᱦᱟᱸ ᱥᱚᱢᱟᱡᱽ ᱨᱮ ᱦᱩᱭᱩᱜ ᱠᱟᱱᱟ ᱚᱱᱟᱭ ᱡᱟᱸᱜᱮ ᱫᱟᱨᱟᱢᱟ, ᱚᱱᱟᱭ ᱥᱟᱦᱟᱭ ᱞᱟᱹᱜᱤᱫ ᱮ ᱠᱩᱨᱩᱢᱩᱴᱩᱭᱟ, ᱩᱱᱤ ᱪᱮᱛᱟᱱ ᱨᱮᱜᱮ ᱠᱮᱥ ᱦᱩᱭᱩᱜᱼᱟ᱾ ᱟᱨ ᱱᱤᱛᱚᱜ ᱟᱹᱰᱤ ᱜᱟᱱ ᱱᱤᱨᱫᱳᱥ ᱦᱚᱲ ᱪᱮᱛᱟᱱ ᱨᱮ, ᱢᱚᱡᱽ ᱦᱚᱲ ᱪᱮᱛᱟᱱ ᱨᱮ ᱠᱮᱥ ᱦᱩᱭᱩᱜ ᱠᱟᱱᱟ, ᱢᱚᱡᱽ ᱦᱚᱲ ᱠᱚ ᱠᱮᱥ ᱟᱠᱚ ᱠᱟᱱᱟ ᱟᱨ ᱢᱚᱡᱽ ᱦᱚᱲ ᱠᱚ ᱜᱩᱱᱰᱟ ᱠᱚ ᱥᱟᱹᱵᱤᱛᱮᱫ ᱠᱚᱣᱟ ᱡᱮ ᱱᱩᱭ ᱫᱚ ᱵᱟᱹᱲᱤᱡ ᱜᱮᱭᱟ᱾ ᱛᱚ ᱚᱱᱟ ᱤᱭᱟᱹᱛᱮ ᱮᱱᱠᱟᱣᱩᱱᱴᱟᱨ ᱫᱚ ᱵᱟᱝ ᱦᱩᱭᱩᱜ ᱞᱟᱹᱠᱛᱤ ᱠᱟᱱᱟ᱾ ᱟᱢ ᱴᱷᱮᱱ ᱡᱩᱫᱤ ᱫᱚᱢ ᱢᱮᱱᱟᱜᱼᱟ, ᱥᱩᱯᱨᱤᱭᱚ ᱵᱷᱚᱴᱴᱟᱪᱟᱨᱭᱚ, ᱟᱢ ᱴᱷᱮᱱ ᱡᱩᱫᱤ ᱫᱚᱢ ᱢᱮᱱᱟᱜᱼᱟ, ᱛᱚ ᱦᱮᱢᱚᱱᱛ ᱥᱚᱨᱮᱱ ᱡᱟᱸᱪ ᱦᱚᱪᱚᱭ ᱢᱮ, ᱥᱤᱵᱤᱟᱭ ᱴᱷᱮᱱ ᱠᱷᱚᱱ ᱡᱟᱸᱪ ᱦᱚᱪᱚᱭ ᱢᱮ, ᱥᱤᱟᱭᱰᱤ ᱴᱷᱮᱱ ᱠᱷᱚᱱ ᱫᱚ ᱵᱟᱝ, ᱥᱤᱵᱤᱟᱭ ᱴᱷᱮᱱ ᱠᱷᱚᱱ ᱡᱟᱸᱪ ᱦᱚᱪᱚᱭ ᱢᱮ᱾ ᱟᱨᱮ, ᱡᱟᱦᱟᱸᱭ ᱜᱮ ᱫᱳᱥᱤ ᱠᱟᱱᱟᱭ, ᱪᱟᱦᱮ ᱥᱩᱨᱭᱟ ᱦᱟᱸᱥᱫᱟ ᱫᱳᱥᱤ ᱠᱟᱱᱟᱭ, ᱛᱚ ᱚᱱᱟ ᱦᱚᱸ ᱴᱷᱤᱠ ᱜᱮᱭᱟ, ᱚᱱᱟ ᱟᱞᱮ ᱞᱮ ᱢᱟᱱᱟᱣᱟ, ᱵᱟᱛᱟᱣᱟᱞᱮ, ᱜᱚᱰᱰᱟ ᱯᱩᱞᱤᱥ ᱵᱮᱥ ᱜᱮᱠᱚ ᱛᱟᱦᱮᱸ ᱠᱟᱱᱟ᱾ ᱟᱨ ᱡᱩᱫᱤ ᱜᱚᱰᱰᱟ ᱯᱩᱞᱤᱥ ᱫᱳᱥᱤ ᱠᱚ ᱛᱟᱦᱮᱸ ᱠᱟᱱᱟ, ᱛᱚ ᱩᱱᱠᱩ ᱚᱱᱟ ᱨᱮᱱᱟᱜ ᱥᱟᱡᱟ ᱧᱟᱢ ᱪᱮ᱾ ᱛᱚ ᱱᱚᱣᱟ ᱛᱮ ᱟᱢ ᱪᱮᱫᱟᱜ ᱮᱢ ᱵᱚᱛᱚᱨᱚᱜ ᱠᱟᱱᱟ? ᱥᱤᱵᱤᱟᱭ ᱡᱟᱸᱪ ᱛᱮ ᱟᱢ ᱪᱮᱫᱟᱜ ᱮᱢ ᱵᱚᱛᱚᱨᱚᱜ ᱠᱟᱱᱟ? ᱪᱮᱫ ᱠᱷᱟᱹᱛᱤᱨᱮᱢ ᱵᱚᱛᱚᱨᱚᱜ ᱠᱟᱱᱟ? ᱱᱚᱣᱟ ᱨᱮᱱᱟᱜ ᱢᱚᱛᱞᱚᱵ ᱱᱚᱣᱟ ᱠᱟᱱᱟ ᱡᱮ ᱯᱚᱝᱠᱚᱡᱽ ᱢᱤᱥᱨᱟ ᱫᱳᱥᱤ ᱠᱟᱱᱟᱭ, ᱟᱯᱮ ᱨᱮᱱ ᱯᱟᱨᱴᱤ ᱨᱮᱱ ᱦᱚᱲ ᱫᱳᱥᱤ ᱠᱟᱱᱟ ᱠᱚ᱾ ᱟᱨ ᱟᱯᱮ ᱨᱮᱱ ᱯᱟᱨᱴᱤ ᱨᱮᱱ ᱦᱚᱲ ᱜᱮ ᱥᱩᱨᱭᱟ ᱦᱟᱸᱥᱫᱟ ᱱᱚᱣᱟ ᱤᱭᱟᱹ ᱛᱮᱠᱚ ᱜᱚᱡ ᱦᱚᱪᱚ ᱠᱮᱫᱮᱭᱟ, ᱪᱮᱫᱟᱜ ᱥᱮ ᱚᱱᱟ ᱮᱨᱤᱭᱟ ᱨᱮ ᱟᱯᱮ ᱨᱮᱱ ᱯᱟᱨᱴᱤ ᱨᱮᱱ ᱟᱭᱢᱟ ᱜᱟᱱ ᱠᱷᱟᱫᱟᱱ ᱪᱟᱞᱟᱜ ᱠᱟᱱ ᱛᱟᱠᱚᱣᱟ ᱩᱱᱠᱩᱣᱟᱜ ᱥᱚᱝᱨᱚᱠᱷᱚᱱ ᱨᱮ, ᱩᱱᱠᱩᱣᱟᱜ ᱩᱢᱩᱞ ᱨᱮ᱾ ᱛᱚ ᱚᱱᱟ ᱤᱭᱟᱹᱛᱮ ᱚᱱᱠᱟᱱ ᱵᱚᱭᱟᱱᱵᱟᱡᱤ ᱫᱚ ᱵᱟᱝ ᱴᱷᱤᱠᱟ, ᱚᱱᱠᱟᱱ ᱠᱟᱛᱷᱟ ᱨᱚᱲ ᱫᱚ ᱵᱟᱝ ᱴᱷᱤᱠᱟ ᱡᱮ ᱩᱱᱤ ᱫᱚ ᱜᱩᱱᱰᱟᱭ ᱛᱟᱦᱮᱸ ᱠᱟᱱᱟ ᱥᱮ ᱵᱟᱹᱲᱤᱡ ᱦᱚᱲᱮ ᱛᱟᱦᱮᱸ ᱠᱟᱱᱟ᱾ ᱱᱤᱛᱚᱜ ᱦᱟᱡᱟᱨᱚ ᱦᱚᱲ ᱩᱱᱤ ᱢᱚᱡᱽ ᱠᱚ ᱢᱟᱱᱟᱣ ᱮᱫᱮ ᱠᱟᱱᱟ, ᱟᱨ ᱩᱱ ᱡᱚᱠᱷᱚᱡ ᱠᱷᱚᱱ ᱦᱚᱸ ᱢᱚᱡᱽ ᱠᱚ ᱢᱟᱱᱟᱣ ᱮᱫᱮ ᱠᱟᱱ ᱛᱟᱦᱮᱸ᱾ ᱩᱱᱤ ᱜᱤᱫᱽᱨᱟᱹ ᱩᱱᱤ ᱯᱟᱲᱦᱟᱣ ᱦᱚᱪᱚᱭᱮᱫ ᱠᱚᱣᱟᱭ, ᱰᱟᱦᱟᱨᱮ ᱩᱫᱩᱜ ᱟᱠᱚ ᱠᱟᱱ ᱛᱟᱦᱮᱱᱟ, ᱯᱚᱛᱷ ᱯᱨᱚᱫᱚᱨᱥᱚᱠ ᱛᱟᱦᱮᱸ ᱠᱟᱱᱟᱭ ᱩᱱᱤ᱾ ᱦᱚᱲ ᱰᱟᱦᱟᱨᱮ ᱩᱫᱩᱜ ᱟᱠᱚ ᱠᱟᱱ ᱛᱟᱦᱮᱸ, ᱟᱨ ᱠᱚᱴᱷᱤᱱ ᱟᱢᱮ ᱢᱮᱱᱮᱫᱼᱟ ᱡᱮ ᱩᱱᱤ ᱫᱚ ᱯᱚᱛᱷ ᱯᱨᱚᱫᱚᱨᱥᱚᱠ ᱫᱚ ᱵᱟᱝ ᱠᱟᱱᱟᱭ, ᱰᱟᱦᱟᱨ ᱩᱫᱩᱜ ᱫᱚ ᱵᱟᱝ ᱠᱟᱱᱟᱭ᱾ ᱛᱚ ᱴᱷᱤᱠ ᱜᱮᱭᱟ, ᱱᱤᱭᱟᱹ ᱵᱷᱤᱰᱤᱭᱳ ᱫᱚ ᱤᱱᱟᱹᱜ ᱜᱤᱧ ᱢᱮᱱ ᱛᱟᱵᱚᱱᱟ, ᱟᱨᱦᱚᱸ ᱮᱴᱟᱜᱟᱜ ᱵᱷᱤᱰᱤᱭᱳ ᱟᱛᱮ ᱤᱧ ᱦᱤᱡᱩᱜ ᱛᱟᱵᱚᱱᱟ᱾ ᱛᱚ ᱟᱯᱮ ᱠᱚᱴᱷᱮᱱ ᱟᱨᱫᱟᱥ ᱱᱚᱣᱟ ᱢᱮᱱᱟᱜᱼᱟ ᱡᱮ ᱡᱟᱦᱟᱸᱭ ᱜᱮ ᱥᱩᱯᱨᱤᱭᱚ ᱵᱷᱚᱴᱴᱟᱪᱟᱨᱭᱚ ᱨᱮᱱ ᱥᱚᱢᱚᱨᱛᱷᱚᱠ ᱠᱟᱱᱟ ᱠᱚ, ᱟᱵᱚᱨᱮᱱ ᱟᱹᱫᱤᱵᱟᱹᱥᱤ ᱵᱚᱭᱦᱟ ᱠᱚ, ᱩᱱᱠᱩ ᱴᱷᱮᱱ ᱱᱚᱣᱟ ᱵᱷᱤᱰᱤᱭᱳ ᱥᱮᱴᱮᱨ ᱛᱟᱵᱚᱱ ᱯᱮ, ᱡᱮᱢᱚᱱ ᱩᱱᱠᱩ ᱱᱚᱣᱟ ᱠᱟᱛᱷᱟ ᱥᱩᱯᱨᱤᱭᱚ ᱵᱷᱚᱴᱴᱟᱪᱟᱨᱭᱚ ᱫᱷᱟᱹᱵᱤᱡ ᱠᱚ ᱥᱮᱴᱮᱨ ᱫᱟᱲᱮᱭᱟᱜ ᱢᱟ᱾ ᱛᱚᱵᱮ ᱢᱟ ᱥᱟᱱᱟᱢ ᱠᱚ ᱡᱚᱦᱟᱨ᱾